ᱱᱤᱛᱚᱜ ᱥᱮᱴᱮᱨ ᱦᱩᱭ ᱠᱟᱱᱟ ᱴᱨᱮᱱᱤᱝ ᱥᱮᱱᱴᱟᱨ ᱨᱮ, ᱟᱨ ᱠᱟᱹᱴᱤᱡ ᱛᱟᱭᱚᱢ ᱠᱷᱟᱱ ᱜᱮ ᱴᱨᱮᱱᱤᱝ ᱮᱦᱚᱵᱚᱜᱼᱟ᱾ ᱱᱚᱜᱼᱚᱭ ᱟᱹᱰᱤ ᱜᱟᱱ ᱴᱤᱪᱟᱨ ᱠᱚ ᱦᱮᱡ ᱠᱟᱱᱟ ᱚᱞᱨᱮᱰᱤ᱾ ᱱᱚᱜᱼᱚᱭ ᱱᱤᱛ ᱜᱮ ᱩᱰᱩᱝ ᱦᱩᱭᱱᱟ ᱨᱩᱢ ᱠᱷᱚᱱ, ᱟᱨ ᱵᱷᱳᱴ ᱠᱟᱣᱩᱱᱴᱤᱝ ᱨᱮᱭᱟᱜ ᱴᱨᱮᱱᱤᱝ ᱦᱩᱭᱮᱱ ᱛᱟᱞᱮᱭᱟ᱾ ᱱᱚᱜᱼᱚᱭ ᱱᱚᱣᱟ ᱥᱠᱩᱞ ᱨᱮᱜᱮ ᱫᱟᱨᱟᱭ ᱠᱟᱱ 11 ᱛᱟᱹᱨᱤᱠᱷ ᱦᱤᱞᱳᱜ ᱨᱮᱡᱟᱞᱴ ᱮᱱᱟᱣᱩᱱᱥᱢᱮᱱᱴ ᱦᱩᱭᱩᱜᱼᱟ, ᱠᱟᱣᱩᱱᱴᱤᱝ ᱦᱩᱭᱩᱜᱼᱟ, ᱵᱷᱳᱴ ᱨᱮᱱᱟᱜ ᱠᱟᱣᱩᱱᱴᱤᱝ ᱦᱩᱭᱩᱜᱼᱟ᱾ ᱟᱨ ᱴᱨᱮᱱᱤᱝ ᱠᱚᱨᱟᱣ ᱦᱩᱭᱱᱟ᱾ ᱟᱨ ᱱᱚᱣᱟ ᱞᱟᱦᱟ ᱟᱨ ᱢᱤᱫ ᱫᱷᱟᱣ ᱠᱟᱣᱩᱱᱴᱤᱝ ᱨᱮᱱᱟᱜ ᱰᱤᱭᱩᱴᱤ ᱧᱟᱢ ᱦᱩᱭ ᱞᱮᱱᱟ, ᱠᱟᱣᱩᱱᱴᱤᱝ ᱮᱥᱤᱥᱴᱮᱱᱴ ᱞᱮᱠᱟᱛᱮ᱾ ᱟᱨ ᱱᱟᱯᱟᱭ ᱜᱮ ᱦᱩᱭᱱᱟ ᱠᱟᱣᱩᱱᱴᱤᱝ ᱴᱨᱮᱱᱤᱝ ᱫᱚ᱾ ᱧᱮᱞ ᱦᱩᱭᱩᱜ ᱠᱟᱱᱟ ᱫᱟᱨᱟᱭ ᱠᱟᱱ 11 ᱛᱟᱹᱨᱤᱠᱷ ᱦᱤᱞᱳᱜ ᱚᱠᱟ ᱞᱮᱠᱟ ᱚᱵᱚᱥᱛᱷᱟ ᱛᱟᱦᱮᱱ ᱠᱟᱱᱟ᱾ ᱟᱨ ᱱᱚᱜᱼᱚᱭ ᱡᱟᱦᱟᱸ ᱥᱠᱩᱞ ᱨᱮ ᱴᱨᱮᱱᱤᱝ ᱦᱩᱭᱮᱱ ᱛᱟᱞᱮᱭᱟ, ᱱᱚᱣᱟ ᱥᱠᱩᱞ ᱨᱮᱭᱟᱜ ᱧᱩᱛᱩᱢ ᱦᱩᱭᱩᱜ ᱠᱟᱱᱟ ᱟᱞᱥᱟ ᱦᱟᱭ ᱥᱠᱩᱞ᱾ ᱟᱹᱰᱤ ᱢᱟᱨᱮ ᱥᱠᱩᱞ ᱠᱟᱱᱟ᱾ ᱟᱨ ᱱᱚᱣᱟ ᱥᱠᱩᱞ ᱫᱚ ᱵᱮᱱᱟᱣ ᱠᱟᱱᱟ 1966, 1966 ᱥᱟᱞ ᱨᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱡᱟᱹᱥᱛᱤ ᱠᱟᱭᱛᱮ ᱡᱟᱦᱟᱸ ᱛᱤᱱᱟᱹᱜ ᱢᱟᱪᱮᱫ ᱠᱚ ᱡᱟᱹᱥᱛᱤ ᱜᱮ ᱟᱯᱱᱟᱨᱟᱜ ᱵᱟᱭᱤᱠ ᱛᱮᱠᱚ ᱦᱮᱡ ᱠᱟᱱᱟ᱾ ᱱᱚᱜᱼᱚᱭ ᱫᱟᱨᱮ ᱩᱢᱩᱞ ᱨᱮ ᱵᱟᱭᱤᱠ ᱠᱚ ᱫᱚᱦᱚ ᱟᱠᱟᱫᱟ᱾ ᱱᱚᱜᱼᱚᱭ ᱱᱚᱛᱮ᱾